ᱡᱚᱦᱟᱨ, ᱤᱧ ᱠᱷᱩᱠᱩᱢᱚᱱᱤ ᱦᱮᱢᱵᱨᱚᱢ᱾ ᱟᱯᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ ᱴᱨᱟᱭᱤᱵᱽ ᱴᱤᱵᱷᱤ ᱨᱮᱱᱟᱜ ᱵᱟᱹᱥᱭᱟᱹᱢ ᱵᱮᱣᱨᱟ ᱠᱷᱚᱵᱚᱨ ᱟᱠᱷᱲᱟ ᱨᱮ᱾ ᱯᱩᱭᱞᱩ ᱨᱮᱵᱚᱱ ᱧᱮᱞᱟ ᱱᱤᱛ ᱦᱟᱹᱵᱤᱡ ᱛᱮ ᱧᱟᱢ ᱟᱠᱟᱱ ᱠᱷᱚᱵᱚᱨ ᱠᱚᱨᱮᱱᱟᱜ ᱯᱷᱮᱰᱟᱛ ᱠᱷᱚᱵᱚᱨ ᱠᱚ᱾ ᱪᱟᱭᱱᱟ ᱟᱞᱚᱭ ᱩᱛᱯᱟᱛ ᱢᱟ, ᱟᱨ ᱵᱟᱝᱠᱷᱟᱱ ᱵᱷᱟᱨᱚᱛ ᱚᱱᱟ ᱨᱮᱱᱟᱜ ᱛᱮᱞᱟ ᱟᱹᱰᱤ ᱱᱟᱯᱟᱭ ᱛᱮᱜᱮ ᱮᱢᱮ ᱵᱟᱰᱟᱭᱟ᱾ ᱱᱚᱣᱟ ᱠᱟᱛᱷᱟᱭ ᱞᱟᱹᱭ ᱠᱮᱫᱟ ᱰᱤᱯᱷᱮᱱᱥ ᱢᱤᱱᱤᱥᱴᱟᱨ ᱨᱟᱡᱽᱱᱟᱛᱷ ᱥᱤᱝ᱾ ᱛᱟᱞᱢᱟ ᱥᱚᱨᱠᱟᱨ ᱴᱷᱮᱱ ᱢᱚᱢᱚᱛᱟ ᱵᱮᱱᱟᱨᱡᱤ ᱟᱨᱫᱟᱥ ᱟᱠᱟᱱᱟᱭ ᱡᱚᱜᱽᱫᱤᱯ ᱫᱷᱚᱱᱠᱚᱨ ᱡᱟᱛᱮ ᱜᱚᱵᱷᱚᱨᱱᱚᱨ ᱦᱩᱫᱟᱹ ᱠᱷᱚᱱ ᱠᱚ ᱥᱟᱦᱟᱭᱮ ᱢᱟ᱾ ᱳᱭᱮᱥᱴ ᱵᱮᱝᱜᱚᱞ ᱨᱮ 15 ᱡᱩᱞᱟᱭ ᱦᱟᱹᱵᱤᱡ ᱡᱟᱹᱥᱛᱤ ᱮᱱᱟ ᱠᱟᱨᱦᱟᱲ ᱯᱟᱴᱮᱫ, ᱥᱟᱶᱛᱮ ᱯᱨᱟᱭᱵᱷᱮᱴ ᱢᱮᱥᱟ ᱠᱟᱛᱮ ᱥᱟᱭᱠᱟᱲᱟ 50 ᱦᱤᱸᱥ ᱵᱟᱥ ᱜᱩᱱᱩᱨᱚᱜᱼᱟ᱾ ᱡᱷᱟᱲᱠᱷᱚᱸᱰ ᱨᱮ ᱴᱨᱟᱭᱵᱟᱞ ᱮᱰᱵᱷᱟᱭᱥᱟᱨᱤ ᱠᱟᱣᱩᱱᱥᱤᱞᱟᱜ ᱫᱩᱯᱲᱩᱵ ᱨᱮ ᱵᱟᱝ ᱠᱚ ᱥᱮᱴᱮᱨ ᱞᱮᱱᱟ ᱵᱤᱡᱮᱯᱤ ᱨᱮᱱ ᱯᱮᱭᱟ ᱟᱹᱜᱩᱣᱟᱹᱱ᱾ ᱥᱟᱨᱱᱟ ᱫᱷᱚᱨᱚᱢ ᱠᱳᱰ ᱧᱟᱢ ᱞᱟᱹᱜᱤᱫ ᱡᱷᱟᱲᱠᱷᱚᱸᱰ ᱯᱚᱱᱚᱛ ᱨᱮᱱᱟᱜ ᱜᱤᱨᱤᱰᱤ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱠᱟᱹᱢᱤᱭᱟᱹ ᱠᱚ ᱥᱟᱨᱱᱟ ᱥᱟᱜᱟᱲ ᱠᱚ ᱩᱰᱩᱠ ᱟᱠᱟᱫᱟ᱾ ᱳᱰᱤᱥᱟ ᱨᱮ ᱯᱤᱡᱤ ᱟᱨ ᱤᱭᱩᱡᱤ ᱨᱮᱱᱟᱜ ᱚᱱᱞᱟᱭᱤᱱ ᱵᱤᱱᱤᱰ ᱠᱚᱨᱟᱣ ᱞᱟᱹᱜᱤᱫ ᱯᱚᱞᱚᱢᱮᱱ ᱚᱛᱮ ᱢᱟᱦᱟ ᱦᱤᱞᱳᱜ ᱟᱸᱫᱮ ᱮᱢ ᱠᱮᱫᱟᱭ ᱯᱚᱱᱚᱛ ᱥᱚᱨᱠᱟᱨ᱾ ᱱᱚᱣᱟ ᱵᱤᱱᱤᱰ ᱫᱚ ᱡᱩᱞᱟᱭ ᱟᱜᱚᱥᱴ ᱪᱟᱸᱫᱚ ᱠᱚᱛᱮ ᱦᱩᱭ ᱫᱟᱲᱮᱭᱟᱜᱼᱟ᱾ ᱱᱤᱛ ᱵᱚᱱ ᱧᱮᱞᱟ ᱥᱟᱢᱮᱞᱟᱭ ᱠᱷᱚᱵᱚᱨ᱾ ᱰᱤᱯᱷᱮᱱᱥ ᱢᱤᱱᱤᱥᱴᱟᱨ ᱨᱟᱡᱽᱱᱟᱛᱷ ᱥᱤᱝ ᱞᱟᱫᱟᱠᱷ ᱨᱮᱭ ᱞᱟᱹᱭ ᱟᱠᱟᱫᱟ, ᱪᱟᱭᱱᱟ ᱟᱞᱚᱭ ᱩᱛᱯᱟᱛ ᱢᱟ, ᱟᱨ ᱵᱟᱝᱠᱷᱟᱱ ᱵᱷᱟᱨᱚᱛ ᱚᱱᱟ ᱨᱮᱱᱟᱜ ᱛᱮᱞᱟ ᱟᱹᱰᱤ ᱱᱟᱯᱟᱭ ᱛᱮᱜᱮ ᱮᱢᱮ ᱵᱟᱰᱟᱭᱟ᱾ ᱪᱟᱭᱱᱟᱭ ᱫᱤᱥᱟᱹᱭ ᱢᱟ 2020 ᱥᱟᱹᱦᱤᱛ 15 ᱡᱩᱱ ᱨᱮᱱᱟᱜ ᱠᱟᱛᱷᱟ᱾ ᱫᱤᱥᱚᱢ ᱨᱤᱱᱤᱡ ᱫᱩᱛ ᱫᱟᱨᱟᱢ ᱢᱚᱱᱛᱨᱤ ᱨᱟᱡᱽᱱᱟᱛᱷ ᱥᱤᱝ ᱯᱮ ᱢᱟᱦᱟ ᱞᱟᱹᱜᱤᱫ ᱛᱮ ᱞᱟᱫᱟᱠᱷ ᱫᱟᱬᱟᱱᱮ ᱪᱟᱞᱟᱣ ᱠᱟᱱᱟᱭ, ᱡᱟᱦᱟᱸ ᱨᱮ ᱯᱷᱟᱹᱫ ᱠᱚᱨᱮᱱ 300 ᱢᱟᱨᱟᱝ ᱟᱹᱢᱟᱹᱞᱤᱭᱟᱹ ᱠᱚ ᱥᱟᱶ ᱮ ᱜᱟᱯᱟᱞᱢᱟᱨᱟᱣ ᱞᱮᱫᱟᱭ᱾ ᱟᱨ ᱤᱱᱟᱹ ᱛᱟᱭᱚᱢ ᱞᱟᱫᱟᱠᱷ ᱨᱮ ᱦᱚᱞᱟ ᱵᱚᱨᱰᱟᱨ ᱨᱮᱱ ᱯᱷᱟᱹᱫ ᱠᱚ ᱥᱟᱞᱟᱜ ᱢᱤᱫ ᱫᱩᱯᱲᱩᱵ ᱛᱟᱦᱮᱸ ᱞᱮᱱ ᱛᱟᱭᱟ᱾ ᱜᱟᱞᱣᱟᱱ ᱜᱷᱟᱴᱤ ᱨᱮ ᱡᱟᱦᱟᱸ ᱪᱟᱭᱱᱟ ᱠᱚ ᱟᱨ ᱤᱱᱰᱤᱭᱟᱱ ᱯᱷᱟᱹᱫ ᱠᱚ ᱛᱟᱞᱟᱛᱮ ᱱᱮᱭᱟᱣ ᱠᱷᱟᱹᱯᱟᱹᱨᱤ ᱦᱩᱭ ᱞᱮᱱᱟ, ᱡᱟᱦᱟᱸ ᱨᱮ ᱵᱷᱟᱨᱚᱛ ᱨᱮᱱ ᱟᱹᱰᱤ ᱜᱟᱱ ᱯᱷᱟᱹᱫ ᱠᱚ ᱡᱤᱭᱟᱹᱛ ᱞᱮᱱᱟ, ᱚᱱᱟ ᱠᱚ ᱵᱟᱠᱷᱨᱟ ᱛᱮ ᱤᱫᱤ ᱠᱟᱛᱮ ᱦᱚᱸ ᱜᱟᱯᱟᱞᱢᱟᱨᱟᱣ ᱞᱮᱫᱟᱭ᱾ ᱚᱱᱟ ᱠᱚ ᱤᱫᱤ ᱠᱟᱛᱮ ᱪᱟᱭᱱᱟ ᱫᱤᱥᱚᱢ ᱪᱮᱛᱟᱣᱟᱱᱟᱭ ᱮᱢᱟᱜ ᱠᱚᱣᱟᱭ᱾ ᱫᱚᱦᱲᱟ ᱛᱮ ᱡᱩᱫᱤ ᱱᱚᱝᱠᱟᱱᱟᱜ ᱩᱛᱯᱟᱛ ᱮ ᱠᱟᱹᱢᱤᱭᱟ ᱪᱟᱭᱱᱟ, ᱮᱸᱰᱮᱠᱷᱟᱱ ᱚᱱᱟ ᱨᱮᱭᱟᱜ ᱛᱮᱞᱟ ᱟᱹᱰᱤ ᱱᱟᱯᱟᱭ ᱥᱟᱹᱦᱤᱡ ᱠᱚ ᱮᱢᱚᱜᱼᱟ ᱵᱷᱟᱨᱚᱛ ᱨᱮᱱ ᱯᱷᱟᱹᱫ᱾ आतंकवादी गतिविधियों में कमी आई है यूटी बनने के बाद। और मैं अपनी आर्मी के बारे में कहना चाहूंगा, आर्मी सराहनीय काम कर रही है। हमारे पैरामिलिट्री फोर्सेस, हमारी लोकल वहां की पुलिस, जिस प्रकार का म्यूचुअल कोऑर्डिनेशन है, आईबी, म्यूचुअल कोऑर्डिनेशन के साथ ये काम वहां पर हो रहा है। आतंकवादी मारे जा रहे हैं, लेकिन ऐसा नहीं है जो भी आतंकवादी दिखाई दे गया, हमारी फोर्स ने उठाकर उसको मार डाला। यह भी कोशिश की जाती है हमारी आर्मी के द्वारा, यदि वो सरेंडर कर सकता है और जिंदगी की मेन स्ट्रीम में आ सकता है, समाज जीवन जीना चाहता है, उसे अवसर दिया जाना चाहिए। ᱤᱱᱟᱹ ᱛᱟᱭᱚᱢ ᱨᱟᱡᱽᱱᱟᱛᱷ ᱥᱤᱝ ᱵᱚᱨᱰᱟᱨ ᱨᱳᱰ ᱚᱨᱜᱟᱱᱟᱭᱡᱮᱥᱚᱱ ᱨᱮᱭᱟᱜ ᱨᱳᱰ ᱟᱨ ᱵᱨᱤᱡᱽ ᱮ ᱩᱰᱟᱹ ᱥᱟᱹᱜᱩᱱ ᱞᱮᱫᱟᱭ ᱟᱨ ᱤᱱᱟᱹ ᱛᱟᱭᱚᱢ ᱵᱚᱨᱰᱟᱨ ᱨᱳᱰ ᱚᱨᱜᱟᱱᱟᱭᱡᱮᱥᱚᱱ ᱥᱟᱨᱦᱟᱣ ᱮ ᱪᱟᱞ ᱟᱠᱟᱫᱮᱭᱟᱭ ᱟᱡᱟᱜ ᱠᱟᱹᱢᱤ ᱦᱚᱨᱟ ᱞᱟᱹᱜᱤᱫ ᱛᱮ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱳᱭᱮᱥᱴ ᱵᱮᱝᱜᱚᱞ ᱜᱚᱵᱷᱚᱨᱱᱚᱨ ᱡᱚᱜᱫᱤᱯ ᱫᱷᱚᱱᱠᱚᱨ ᱟᱨ ᱥᱤᱨᱟᱹ ᱢᱚᱱᱛᱨᱤ ᱢᱚᱢᱚᱛᱟ ᱵᱮᱱᱟᱨᱡᱤ ᱛᱟᱞᱟᱨᱮ ᱪᱟᱞᱟᱜ ᱠᱟᱱᱟ ᱠᱟᱛᱷᱟ ᱨᱟᱯᱟᱪᱟᱜ᱾ ᱛᱟᱞᱢᱟ ᱥᱚᱨᱠᱟᱨ ᱴᱷᱮᱱ ᱟᱨᱫᱟᱥ ᱟᱠᱟᱱᱟᱭ ᱢᱚᱢᱚᱛᱟ ᱵᱮᱱᱟᱨᱡᱤ, ᱡᱟᱛᱮ ᱳᱭᱮᱥᱴ ᱵᱮᱝᱜᱚᱞ ᱜᱚᱵᱷᱚᱨᱱᱚᱨ ᱡᱚᱜᱫᱤᱯ ᱫᱷᱚᱱᱠᱚᱨ ᱜᱚᱵᱷᱚᱨᱱᱚᱨ ᱦᱩᱫᱟᱹ ᱠᱷᱚᱱ ᱠᱚ ᱚᱪᱚᱜ ᱮᱢᱟ᱾ এই তো রাজ্যপাল দেখলেন তো, ঘুরে এলো উত্তরবঙ্গ থেকে। কি করতে গেছিলেন? কত লোককে নিয়ে গেছিলেন? আরও আজকে আবার নতুন টিম গেছে উনি চলে আসার পর, কারণ সেখানে আরেকজনকে রেখে দেওয়া হয়েছে। কাদের সাথে মিট করেছেন? বিজেপির এমপি, বিজেপির এমএলএ, বিজেপির ব্লক সভাপতি। এবং কেন তিনি হঠাৎ করে উত্তরবঙ্গ সফরটা বেছে নিলেন? উত্তরবঙ্গকে ভিন্ন ভিন্ন ছিন্ন ছিন্ন করার খেলায় মত্ত হতে। এবং আমি এটাও জানি, আমাকে কেউ কেউ বলেছে, তাদের বলা হয়েছে আন্দোলন গড়ে তোলো। এটা রাজ্যপালের কাজ নয়। আমি সরি, কতকগুলো কর্তব্য, কতকগুলো ভূমিকা থাকা উচিত। আমি এরকম রাজ্যপাল আগে কখনো দেখিনি। তবুও কনস্টিটিউশন, যতদিন থাকবেন দেখা করব, যতদিন থাকবেন কথা বলবো, এটা আমার কার্টসি। তবে ওনাকে যাতে সরিয়ে নেওয়া হয়, এর জন্য আমি তিনটে চিঠি লিখেছি। এটা কেন্দ্রীয় সরকারের ভেবে দেখা উচিত, জেদাজেদি না করে। ᱳᱭᱮᱥᱴ ᱵᱮᱝᱜᱚᱞ ᱨᱮ 15 ᱡᱩᱞᱟᱭ ᱦᱟᱹᱵᱤᱡ ᱡᱟᱹᱥᱛᱤ ᱮᱱᱟ ᱠᱟᱨᱦᱟᱲ ᱯᱟᱴᱮᱫ᱾ ᱥᱟᱶᱛᱮ ᱛᱮᱦᱮᱧ ᱠᱷᱚᱱ ᱜᱮ ᱥᱚᱨᱠᱟᱨᱤ ᱟᱨ ᱯᱨᱟᱭᱵᱷᱮᱴ ᱢᱮᱥᱟ ᱠᱟᱛᱮ ᱥᱟᱭᱠᱟᱲᱟ 5 ᱦᱤᱸᱥ ᱵᱟᱥ ᱜᱩᱱᱚᱨᱚᱜᱼᱟ᱾ ᱱᱚᱣᱟ ᱠᱟᱛᱷᱟᱭ ᱩᱪᱷᱟᱹᱱ ᱟᱠᱟᱫᱟ ᱵᱮᱝᱜᱚᱞ ᱥᱤᱨᱟᱹ ᱢᱚᱱᱛᱨᱤ ᱢᱚᱢᱚᱛᱟ ᱵᱮᱱᱟᱨᱡᱤ᱾ ᱥᱟᱶᱛᱮ ᱱᱚᱣᱟ ᱦᱚᱸᱭ ᱞᱟᱹᱭ ᱟᱠᱟᱫᱟ ᱡᱮ ᱯᱚᱱᱚᱛ ᱠᱚᱨᱮ ᱴᱨᱮᱱ ᱟᱨ ᱢᱮᱴᱨᱳ ᱠᱚᱫᱚ ᱱᱤᱛ ᱵᱚᱱᱫ ᱦᱟᱛᱟᱲ ᱜᱮ ᱛᱟᱦᱮᱱᱟ᱾ ᱣᱮᱥᱴ ᱵᱮᱝᱜᱚᱞ ᱯᱚᱱᱚᱛ ᱨᱮ ᱱᱤᱛ ᱠᱚᱨᱳᱱᱟ ᱟᱡᱟᱨ ᱠᱤᱪᱷᱤ ᱜᱟᱱ ᱠᱚᱢ ᱟᱠᱟᱱᱟ ᱟᱨ ᱚᱱᱟᱜᱮ ᱫᱤᱥᱟᱹ ᱦᱩᱫᱤᱥ ᱠᱟᱛᱮ 15ᱟᱱ ᱡᱩᱞᱟᱭ ᱦᱟᱹᱵᱤᱡ ᱡᱟᱹᱥᱛᱤ ᱠᱮᱫᱟ ᱠᱚ ᱠᱟᱞᱦᱟᱨ ᱯᱟᱴᱮᱡ᱾ ᱱᱚᱣᱟ ᱠᱟᱛᱷᱟᱭ ᱩᱪᱷᱟᱹᱱ ᱟᱠᱟᱫᱟ ᱦᱚᱞᱟ ᱣᱮᱥᱴ ᱵᱮᱝᱜᱚᱞ ᱥᱤᱨᱟᱹ ᱢᱚᱱᱛᱨᱤ ᱢᱚᱢᱚᱛᱟ ᱵᱮᱱᱟᱨᱡᱤ᱾ ᱢᱚᱢᱚᱛᱟ ᱵᱮᱱᱟᱨᱡᱤ ᱟᱨᱦᱚᱸ ᱞᱟᱹᱭ ᱟᱠᱟᱫᱟᱭ, ᱱᱤᱛᱚᱜ ᱠᱚᱨᱳᱱᱟ ᱟᱡᱟᱨ ᱯᱚᱱᱚᱛ ᱠᱷᱚᱱ ᱵᱟᱝ ᱪᱟᱵᱟᱣ ᱟᱠᱟᱱᱟ, ᱚᱱᱟ ᱞᱟᱹᱜᱤᱫ ᱛᱮ ᱠᱟᱞᱦᱟᱨ ᱯᱟᱴᱮᱡ ᱫᱚᱭ ᱡᱟᱹᱥᱛᱤ ᱠᱮᱫᱟᱭ᱾ ᱱᱚᱣᱟ ᱫᱚᱢ ᱨᱮᱭᱟᱜ ᱠᱟᱞᱦᱟᱨ ᱯᱟᱴᱮᱡ ᱨᱮ ᱠᱤᱪᱷᱩ ᱜᱟᱱ ᱦᱚᱲ ᱠᱚ ᱞᱟᱹᱜᱤᱫ ᱛᱮ ᱰᱷᱤᱞ ᱠᱚ ᱟᱲᱟᱜ ᱟᱠᱟᱫᱟ᱾ ᱱᱤᱛ ᱥᱟᱭᱠᱟᱲᱟ ᱨᱮ 5 ᱦᱤᱸᱥ 1 ᱡᱩᱞᱟᱭ ᱠᱷᱚᱱᱟᱜ ᱯᱨᱟᱭᱵᱷᱮᱴ ᱟᱨ ᱥᱚᱨᱠᱟᱨᱤ ᱵᱟᱥ ᱠᱚ ᱜᱩᱱᱟᱹᱨᱚᱜᱼᱟ ᱟᱨ ᱢᱮᱴᱨᱳ ᱟᱨ ᱞᱳᱠᱟᱞ ᱴᱨᱮᱱ ᱠᱚᱫᱚ ᱱᱤᱛᱚᱜ ᱫᱚ ᱵᱚᱱᱫᱚ ᱦᱟᱛᱟᱲ ᱜᱮ ᱛᱟᱦᱮᱱᱟ᱾ 50% কনসিডার করা হয়েছে, যেটা 6টা থেকে 10টা আর 4টে থেকে 8টা। এটা হচ্ছে জিমে অনেকে যায়, জিমে তারাও 50% ক্যাপাসিটি নিয়ে এবং সমস্ত স্যানিটাইজেশন, মাস্ক পরে, এগুলো পরে করতে হবে। ᱯᱚᱱᱚᱛ ᱥᱤᱨᱟᱹ ᱢᱚᱱᱛᱨᱤ ᱟᱨᱦᱚᱸᱭ ᱞᱟᱹᱭ ᱠᱮᱫᱟ, ᱥᱮᱞᱩᱱ, ᱥᱯᱟ, ᱵᱤᱭᱩᱴᱤ ᱯᱟᱨᱞᱟᱨ ᱠᱚᱫᱚ ᱡᱷᱤᱡ ᱜᱮ ᱛᱟᱦᱮᱱᱟ, ᱢᱮᱱᱠᱷᱟᱱ ᱚᱱᱟ ᱠᱚᱨᱮ ᱦᱚᱸ ᱱᱤᱛ ᱠᱚᱨᱳᱱᱟ ᱟᱡᱟᱨ ᱨᱮᱭᱟᱜ ᱡᱟᱦᱟᱸ ᱟᱹᱱ ᱟᱹᱨᱤ ᱢᱮᱱᱟᱜ ᱟᱠᱟᱫᱟ, ᱚᱱᱟ ᱥᱟᱱᱟᱢ ᱦᱚᱲ ᱜᱮ ᱢᱟᱱᱟᱣ ᱵᱟᱛᱟᱣ ᱦᱩᱭᱩᱜ ᱛᱟᱠᱚᱣᱟ᱾ ᱱᱤᱛ ᱡᱟᱦᱟᱸ ᱩᱛᱩ ᱛᱮᱭᱟᱜ ᱫᱚᱠᱟᱱ ᱠᱚ ᱢᱮᱱᱟᱜ ᱟᱠᱟᱫᱟ, ᱥᱮᱛᱟᱜ ᱵᱮᱞᱟ 6 ᱵᱟᱡᱟ ᱠᱷᱚᱱ ᱛᱤᱠᱤᱱ ᱵᱮᱞᱟ 12 ᱵᱟᱡᱟ ᱦᱟᱹᱵᱤᱡ ᱡᱷᱤᱡ ᱜᱮ ᱛᱟᱦᱮᱱᱟ᱾ ᱟᱨ ᱡᱟᱦᱟᱸ ᱞᱟᱹᱠᱛᱤᱭᱟᱱ ᱫᱚᱠᱟᱱ, ᱡᱮᱢᱚᱱ ᱥᱩᱱᱩᱢ ᱵᱩᱞᱩᱝ ᱫᱚᱠᱟᱱ ᱠᱚ, ᱚᱱᱟ ᱠᱚᱫᱚ ᱟᱹᱭᱩᱵ ᱵᱤᱨ 8 ᱵᱟᱡᱟ ᱦᱟᱹᱵᱤᱡ ᱜᱮ ᱡᱷᱤᱡ ᱛᱟᱦᱮᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱦᱚᱞᱟ ᱡᱷᱟᱲᱠᱷᱚᱸᱰ ᱯᱚᱱᱚᱛ ᱨᱟᱸᱪᱤ ᱨᱮ ᱥᱤᱨᱟᱹ ᱢᱚᱱᱛᱨᱤ ᱦᱮᱢᱚᱱᱛ ᱥᱚᱨᱮᱱᱟᱜ ᱟᱹᱭᱩᱨ ᱛᱮ ᱴᱨᱟᱭᱵᱮᱞ ᱮᱰᱵᱷᱟᱭᱥᱟᱨᱤ ᱠᱟᱣᱩᱱᱥᱤᱞᱟᱜ ᱯᱳᱭᱞᱳ ᱫᱩᱯᱲᱩᱵ ᱛᱟᱦᱮᱸ ᱞᱮᱱᱟ᱾ ᱚᱱᱟ ᱫᱩᱯᱲᱩᱵ ᱨᱮ ᱵᱤᱡᱮᱯᱤ ᱯᱟᱨᱴᱤ ᱨᱮᱱ ᱯᱮᱱᱮ ᱠᱟᱹᱢᱤᱭᱟᱹ ᱜᱮ ᱵᱟᱝ ᱠᱚ ᱥᱮᱞᱮᱫ ᱞᱮᱱᱟ᱾ ᱵᱟᱵᱩᱞᱟᱞ ᱢᱟᱨᱟᱱᱰᱤᱭᱟᱜ ᱞᱟᱹᱭ, ᱦᱮᱢᱚᱱᱛ ᱥᱚᱨᱮᱱ ᱫᱚ ᱴᱤᱮᱥᱤ ᱨᱮᱱ ᱯᱨᱮᱥᱤᱰᱮᱱᱴ ᱦᱩᱭ ᱞᱟᱹᱠᱛᱤ ᱵᱟᱝ ᱛᱟᱦᱮᱸ ᱠᱟᱱ ᱛᱟᱭᱟ᱾ ᱡᱷᱟᱲᱠᱷᱚᱸᱰ ᱨᱟᱸᱪᱤ ᱨᱮ ᱦᱚᱞᱟ ᱥᱤᱨᱟᱹ ᱢᱚᱱᱛᱨᱤ ᱦᱮᱢᱚᱱᱛ ᱥᱚᱨᱮᱱᱟᱜ ᱟᱹᱭᱩᱨ ᱛᱮ ᱴᱤᱮᱥᱤ ᱨᱮᱭᱟᱜ ᱯᱩᱭᱞᱩ ᱫᱩᱯᱲᱩᱵ ᱛᱟᱦᱮᱸ ᱞᱮᱱᱟ᱾ ᱱᱚᱣᱟ ᱫᱩᱯᱲᱩᱵ ᱨᱮ ᱴᱤᱮᱢᱥᱤ ᱨᱮᱱ ᱠᱟᱹᱢᱤᱭᱟᱹ ᱟᱨ ᱵᱤᱡᱮᱯᱤ ᱨᱮᱱ ᱮᱢᱮᱞᱮ ᱠᱚ ᱵᱟᱝ ᱠᱚ ᱥᱮᱴᱮᱨ ᱞᱮᱱᱟ᱾ ᱱᱚᱣᱟ ᱫᱩᱯᱲᱩᱵ ᱤᱫᱤ ᱠᱟᱛᱮ ᱡᱷᱟᱲᱠᱷᱚᱸᱰ ᱨᱮᱱ ᱢᱟᱨᱮ ᱥᱤᱨᱟᱹ ᱢᱚᱱᱛᱨᱤ ᱵᱟᱵᱩᱞᱟᱞ ᱢᱟᱨᱟᱱᱰᱤ ᱫᱤᱥᱩᱣᱟᱹ ᱰᱚᱜᱚᱨᱤ ᱠᱚ ᱛᱟᱞᱟᱛᱮ ᱩᱪᱷᱟᱹᱱ ᱞᱮᱫᱟᱭ, ᱱᱚᱣᱟ ᱫᱩᱯᱲᱩᱵ ᱨᱮ ᱵᱤᱡᱮᱯᱤ ᱨᱮᱱ ᱚᱠᱚᱭᱴᱟᱜ ᱠᱟᱹᱢᱤᱭᱟᱹ ᱦᱚᱸ ᱵᱟᱝ ᱠᱚ ᱥᱮᱴᱮᱨᱚᱜᱼᱟ᱾ ᱵᱟᱵᱩᱞᱟᱞ ᱢᱟᱨᱟᱱᱰᱤᱭᱟᱜ ᱞᱟᱹᱭ ᱫᱚ, ᱡᱷᱟᱲᱠᱷᱚᱸᱰ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱴᱤᱮᱥᱤ ᱨᱮᱱ ᱯᱨᱮᱥᱤᱰᱮᱱᱴ ᱦᱩᱭᱩᱜ ᱫᱚ ᱵᱟᱝ ᱞᱟᱹᱠᱛᱤ ᱠᱟᱱ ᱛᱟᱭᱟ᱾ जनता पार्टी इसका विरोध करती है, इसका अपोज करती है और भारतीय जनता पार्टी का बिल्कुल स्पष्ट मानना है। अभी जो राज्य के मंत्री परिषद की ओर से जो नियमावली बनाया गया है जनजाति सलाहकार परिषद की, वो बिल्कुल गैर संवैधानिक है, वो गलत है। उसकी हमारी पार्टी विरोध करती है। ᱱᱚᱣᱟ ᱠᱚ ᱤᱫᱤ ᱠᱟᱛᱮ ᱱᱤᱛ ᱠᱟᱛᱷᱟ ᱨᱟᱯᱟᱪᱟᱜ ᱪᱟᱞᱟᱜ ᱠᱟᱱᱟ ᱟᱨ ᱴᱤᱮᱥᱮ ᱨᱮᱱ ᱠᱟᱹᱢᱤᱭᱟᱹ ᱠᱚ ᱞᱟᱹᱭ ᱟᱠᱟᱫᱟ, ᱡᱷᱟᱲᱠᱷᱚᱸᱰ ᱨᱮᱱ ᱟᱹᱫᱤᱵᱟᱹᱥᱤ ᱠᱚ ᱩᱛᱱᱟᱹᱣ ᱞᱟᱹᱜᱤᱫ ᱛᱮ ᱟᱨ ᱩᱱᱠᱩ ᱞᱟᱦᱟᱱᱛᱤ ᱰᱟᱦᱟᱨ ᱥᱮᱫ ᱤᱫᱤ ᱞᱟᱹᱜᱤᱫ ᱛᱮ ᱪᱮᱫᱟᱜ ᱵᱤᱡᱮᱯᱤ ᱯᱟᱨᱴᱤ ᱨᱮᱱ ᱠᱟᱹᱢᱤᱭᱟᱹ ᱠᱚ ᱪᱮᱫᱟᱜ ᱱᱚᱣᱟ ᱴᱤᱮᱥᱮ ᱟᱜ ᱫᱩᱯᱲᱩᱵ ᱨᱮ ᱵᱟᱝ ᱠᱚ ᱥᱮᱞᱮᱫ ᱞᱮᱱᱟ? ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱫᱷᱟᱱᱵᱟᱫᱽ ᱨᱮᱱᱟᱜ ᱢᱤᱫ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱨᱮ ᱚᱱ ᱰᱤᱭᱩᱴᱤ ᱛᱟᱦᱮᱱ ᱨᱮ ᱢᱤᱫ ᱫᱟᱨᱳᱜᱟ ᱢᱤᱫ ᱦᱚᱲ ᱴᱷᱮᱱ ᱠᱷᱚᱱ ᱜᱷᱩᱥ ᱮ ᱦᱟᱛᱟᱣ ᱮᱫᱟ᱾ ᱵᱟᱰᱟᱭ ᱟᱠᱟᱱᱟ ᱡᱮ ᱫᱟᱨᱳᱜᱟ ᱵᱮᱟᱭᱤᱱᱤ ᱠᱚᱭᱞᱟ ᱯᱟᱨᱚᱢ ᱦᱚᱪᱚ ᱞᱟᱹᱜᱤᱫ ᱛᱮ ᱜᱷᱩᱥ ᱮ ᱦᱟᱛᱟᱣ ᱞᱮᱫᱟ᱾ ᱡᱷᱟᱲᱠᱷᱚᱸᱰ ᱫᱷᱟᱱᱵᱟᱫᱽ ᱦᱚᱱᱚᱛ ᱨᱮᱭᱟᱜ ᱯᱩᱞᱤᱥᱟᱜ ᱢᱤᱫ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱨᱮ ᱢᱤᱫ ᱯᱩᱞᱤᱥ ᱢᱤᱫ ᱦᱚᱲ ᱴᱷᱮᱱ ᱠᱷᱚᱱ ᱵᱮᱟᱭᱤᱱᱤ ᱞᱮᱠᱟᱛᱮ ᱴᱟᱠᱟ ᱦᱟᱛᱟᱣ ᱮ ᱧᱮᱞᱚᱜᱚᱜ ᱠᱟᱱᱟᱭ᱾ ᱵᱟᱰᱟᱭ ᱧᱟᱢ ᱟᱠᱟᱱᱟ, ᱚᱱᱟ ᱵᱷᱤᱰᱤᱭᱳ ᱫᱚ ᱟᱞᱠᱟᱰᱤ ᱳᱯᱤ ᱨᱤᱱᱤᱡ ᱛᱷᱚᱱᱚᱛ ᱤᱱᱪᱟᱨᱡᱽ ᱨᱚᱵᱤᱱᱫᱨᱚ ᱠᱩᱢᱟᱨ ᱥᱚᱨᱢᱟᱣᱟᱜ ᱠᱟᱱᱟ, ᱡᱟᱦᱟᱸ ᱨᱮ ᱢᱤᱫ ᱦᱚᱲ ᱴᱷᱮᱱ ᱠᱷᱚᱱ ᱵᱮᱟᱭᱤᱱᱤ ᱠᱚᱭᱞᱟ ᱯᱟᱨᱚᱢ ᱦᱚᱪᱚ ᱨᱮᱱᱟᱜ ᱦᱟᱯᱛᱟᱭ ᱦᱟᱛᱟᱣᱮᱫ ᱠᱟᱱ ᱛᱟᱦᱮᱱᱟᱭ ᱛᱷᱚᱱᱚᱛ ᱤᱱᱪᱟᱨᱡᱽ᱾ ᱵᱷᱟᱭᱨᱟᱞ ᱟᱠᱟᱱ ᱚᱱᱟ ᱵᱷᱤᱰᱤᱭᱳ ᱨᱮ ᱛᱷᱚᱱᱚᱛ ᱤᱱᱪᱟᱨᱡᱽ ᱱᱚᱣᱟ ᱦᱚᱸᱭ ᱞᱟᱹᱭ ᱫᱟᱭ ᱡᱮ ᱵᱟᱝᱢᱟ ᱱᱤᱭᱟᱹ ᱦᱚᱯᱛᱟ ᱨᱮᱭᱟᱜ ᱠᱟᱹᱣᱰᱤ ᱫᱚᱭ ᱧᱟᱢ ᱠᱮᱫᱟᱭ᱾ ᱛᱷᱚᱱᱚᱛ ᱤᱱᱪᱟᱨᱡᱽ ᱪᱮᱛᱟᱱ ᱨᱮ ᱱᱚᱣᱟ ᱦᱚᱸ ᱟᱨᱳᱯ ᱞᱟᱜᱟᱣ ᱠᱟᱱᱟ ᱡᱮ ᱢᱤᱫ ᱦᱚᱯᱛᱟ ᱨᱮᱭᱟᱜ ᱵᱮᱟᱭᱤᱱᱤ ᱞᱮᱠᱟᱛᱮ ᱠᱚᱭᱞᱟ ᱯᱟᱨᱚᱢ ᱦᱚᱪᱚ ᱞᱟᱹᱜᱤᱫ ᱛᱮ ᱛᱷᱚᱱᱚᱛ ᱤᱱᱪᱟᱨᱡᱽ ᱦᱚᱯᱛᱟ ᱨᱮ 3500 ᱴᱟᱠᱟᱭ ᱦᱟᱛᱟᱣᱮᱫ ᱠᱟᱱᱟᱭ᱾ ᱛᱷᱚᱱᱚᱛ ᱤᱱᱪᱟᱨᱡᱽ ᱟᱜ ᱱᱚᱣᱟ ᱠᱟᱹᱭᱛᱩᱠ ᱵᱷᱤᱰᱤᱭᱳ ᱯᱟᱥᱱᱟᱣ ᱟᱠᱟᱱ ᱛᱮ ᱫᱷᱟᱱᱵᱟᱫᱽ ᱨᱮᱱ ᱯᱩᱞᱤᱥ ᱟᱹᱢᱟᱹᱞᱤᱭᱟᱹ ᱠᱚ ᱱᱚᱣᱟ ᱞᱟᱹᱜᱤᱫ ᱛᱮ ᱡᱟᱦᱟᱱᱟᱜ ᱥᱴᱮᱯ ᱦᱟᱛᱟᱣ ᱞᱟᱹᱠᱛᱤ ᱠᱟᱱ ᱛᱟᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱠᱳᱨᱳᱱᱟ ᱟᱡᱟᱨ ᱠᱷᱟᱹᱛᱤᱨ ᱵᱷᱟᱨᱚᱛ ᱨᱮᱱ 410 ᱜᱚᱴᱟᱝ ᱦᱚᱲ ᱯᱟᱠᱤᱥᱛᱟᱱ ᱨᱮᱠᱚ ᱟᱴᱚᱠ ᱞᱮᱱ ᱛᱟᱦᱮᱸᱱ᱾ ᱥᱚᱨᱠᱟᱨᱟᱜ ᱜᱚᱲᱚ ᱥᱚᱯᱚᱦᱚᱫ ᱛᱮ ᱩᱱᱠᱩ ᱡᱷᱚᱛᱚ ᱦᱚᱲ ᱵᱷᱟᱨᱚᱛ ᱛᱮᱠᱚ ᱨᱩᱣᱟᱹᱲ ᱟᱹᱜᱩ ᱟᱠᱟᱫ ᱠᱚᱣᱟ᱾ ᱠᱳᱨᱳᱱᱟ ᱟᱡᱟᱨ ᱚᱠᱛᱮ ᱨᱮ ᱡᱚᱠᱷᱚᱱ ᱜᱚᱴᱟ ᱫᱤᱥᱚᱢ ᱡᱟᱠᱟᱛ ᱨᱮ ᱠᱟᱨᱟᱲ ᱯᱟᱴᱮᱫ ᱨᱮᱱᱟᱜ ᱦᱟᱞᱚᱛ ᱦᱩᱭ ᱞᱮᱱᱟ, ᱩᱱ ᱚᱠᱛᱚ ᱟᱹᱰᱤ ᱜᱟᱱ ᱫᱤᱥᱚᱢ ᱨᱮᱱ ᱦᱚᱲ ᱜᱮ ᱮᱴᱟᱜ ᱮᱴᱟᱜ ᱫᱤᱥᱚᱢ ᱨᱮᱠᱚ ᱟᱴᱚᱠ ᱞᱮᱱᱟ ᱥᱮ ᱮᱴᱟᱜ ᱮᱴᱟᱜ ᱯᱚᱱᱚᱛ ᱨᱮᱠᱚ ᱟᱴᱚᱠ ᱞᱮᱱᱟ᱾ ᱟᱨ ᱚᱱᱠᱟ ᱜᱮ ᱧᱮᱞ ᱧᱟᱢ ᱮᱱᱟ ᱡᱮ ᱠᱳᱨᱳᱱᱟ ᱟᱡᱟᱨ ᱨᱮᱱᱟᱜ ᱦᱟᱞᱚᱛ ᱠᱷᱟᱹᱛᱤᱨ ᱛᱮ ᱡᱟᱦᱟᱸ ᱚᱠᱛᱚ ᱠᱟᱨᱟᱲ ᱯᱟᱴᱮᱫ ᱛᱟᱦᱮᱸ ᱞᱮᱱᱟ, ᱩᱱ ᱚᱠᱛᱚ ᱵᱷᱟᱨᱚᱛ ᱨᱮᱱ 410 ᱜᱚᱴᱟᱝ ᱦᱚᱲ ᱯᱟᱠᱤᱥᱛᱟᱱ ᱨᱮᱠᱚ ᱟᱴᱚᱠ ᱞᱮᱱᱟ ᱟᱨ ᱩᱱᱠᱩ ᱵᱷᱟᱨᱚᱛ ᱥᱚᱨᱠᱟᱨᱟᱜ ᱜᱚᱲᱚ ᱥᱚᱯᱚᱦᱚᱫ ᱛᱮ ᱵᱷᱟᱨᱚᱛ ᱫᱤᱥᱚᱢ ᱛᱮᱠᱚ ᱨᱩᱣᱟᱹᱲ ᱟᱹᱜᱩ ᱟᱠᱟᱫ ᱠᱚᱣᱟ᱾ हमारे सीनियर अधिकारियों ने 2 दिन पहले हमको एक लिस्ट प्रोवाइड की थी। एज पर लिस्ट उसमें 360 भारतीय हैं जो पाकिस्तान से भारत आ रहे हैं। इसके अलावा 50 पर्सन हैं जो नूरी वीज़ा वाले हैं। टोटल 410 पर्सन हैं जो आज पाकिस्तान से भारत आएंगे। कुछ लोग विजिटर वीज़ा पे गए थे, कुछ लोग स्टडी करने के लिए अपने बच्चे गए थे, तो कुछ अपने मेंबर्स के मिलने के लिए लॉकडाउन के दरमियान फंसे हुए थे। ये सभी के सभी 410 के करीब आज भारत से पाकिस्तान आ रहे हैं। पे सर, प्रॉब्लम इतनी आई कि ये कोविड की वजह से जो 15 मार्च को इन्होंने नोटिफिकेशन निकाल दिया कि बॉर्डर बंद है, तो उसमें थोड़ी सी ये परेशानी आई कि बॉर्डर की वजह से वहाँ से हमारे वीज़े एक्सपायर हो रहे थे, तो उस वजह से थोड़ी बहुत ये मुश्किलात आई। फिर वीज़े एक्सटेंड करने पड़े, तो आज। जी, मेरे मामू हैं वहाँ पे। ᱟᱨᱦᱚᱸ ᱢᱤᱫ ᱫᱷᱟᱣ ᱧᱮᱞ ᱮᱱᱟ RPF ᱟᱜ ᱦᱚᱲ ᱵᱟᱧᱪᱟᱣ ᱨᱮᱱᱟᱜ ᱱᱟᱯᱟᱭ ᱠᱟᱹᱢᱤ ᱦᱚᱨᱟ᱾ ᱦᱚᱞᱟ ᱢᱩᱢᱵᱟᱭ ᱨᱮᱱᱟᱜ ᱣᱟᱰᱳᱞᱟ ᱨᱳᱰ ᱨᱮᱞᱣᱮ ᱥᱴᱮᱥᱚᱱ ᱨᱮ ᱢᱤᱫ ᱦᱚᱲ ᱴᱨᱮᱱ ᱜᱩᱱᱩᱨᱚᱜ ᱚᱠᱛᱮ ᱨᱮ ᱫᱮᱡᱚᱜ ᱠᱟᱱ ᱛᱟᱦᱮᱱᱮ, ᱢᱮᱱᱠᱷᱟᱱ ᱩᱱ ᱚᱠᱛᱚ ᱞᱮᱸᱡᱮᱫ ᱠᱟᱛᱮ ᱧᱩᱨ ᱮᱱᱟᱭ᱾ ᱟᱨ ᱚᱱᱟ ᱢᱩᱦᱤᱢ ᱵᱮᱲᱟ ᱨᱮ ᱢᱤᱫ ᱛᱤᱨᱞᱟᱹ RPF constable ᱩᱱᱤᱭᱟᱜ ᱡᱤᱣᱤᱭ ᱵᱟᱧᱪᱟᱣ ᱠᱮᱫᱟ᱾ ᱟᱨ ᱱᱚᱣᱟ ᱜᱷᱚᱴᱚᱱ ᱫᱚ CCTV ᱨᱮ ᱨᱮᱠᱚᱨᱰ ᱟᱠᱟᱱᱟ᱾ ᱩᱲᱤᱥᱥᱟ ᱯᱚᱱᱚᱛ ᱥᱚᱨᱠᱟᱨ ᱡᱷᱚᱛᱚ ᱦᱚᱱᱚᱛ ᱨᱮ District Level Industry and Investment Promotion Agencies ᱵᱮᱱᱟᱣ ᱨᱮᱱᱟᱜ ᱠᱟᱛᱷᱟᱭ ᱩᱭᱦᱟᱹᱨ ᱟᱠᱟᱫᱟ᱾ ᱱᱚᱣᱟ ᱠᱟᱛᱷᱟ ᱫᱚ ᱪᱤᱯ ᱥᱮᱠᱨᱮᱴᱟᱨᱤ ᱥᱩᱨᱮᱥ ᱪᱚᱱᱫᱨᱚ ᱢᱚᱦᱟᱯᱟᱛᱨᱚ ᱢᱤᱫ ᱢᱤᱫᱩᱱ ᱛᱟᱞᱟᱛᱮᱭ ᱞᱟᱹᱭ ᱪᱷᱟᱹᱴᱭᱟᱹᱨ ᱠᱮᱫᱟ᱾ ᱯᱩᱭᱞᱩ ᱨᱮᱫᱚ ᱜᱚᱧᱡᱟᱢ, ᱥᱩᱱᱫᱚᱨᱜᱚᱲ ᱟᱨ ᱡᱚᱜᱚᱛ ᱥᱤᱝᱯᱩᱨ ᱦᱚᱱᱚᱛ ᱨᱮ ᱱᱚᱣᱟ ᱠᱟᱹᱢᱤ ᱦᱚᱨᱟ ᱫᱚ ᱮᱛᱚᱦᱚᱵᱚᱜᱼᱟ᱾ ᱳᱰᱤᱥᱟ ᱯᱚᱱᱚᱛ ᱥᱚᱨᱠᱟᱨ ᱡᱚᱛᱚ ᱦᱚᱱᱚᱛ ᱨᱮ DIPA ᱵᱮᱨᱮᱫ ᱞᱟᱹᱜᱤᱫ ᱮ ᱪᱤᱱᱛᱟ ᱟᱠᱟᱫᱟ᱾ DIPA ᱫᱚ ᱦᱩᱭᱩᱜ ᱠᱟᱱᱟ District Level Industry and Investment Promotion Agencies᱾ ᱦᱚᱞᱟ ᱳᱰᱤᱥᱟ ᱯᱚᱱᱚᱛ ᱨᱮᱱᱟᱜ ᱥᱚᱪᱤᱵᱟᱞᱚᱭ ᱨᱮ ᱪᱤᱯ ᱥᱮᱠᱨᱮᱴᱟᱨᱤ ᱥᱩᱨᱮᱥ ᱪᱚᱱᱫᱨᱚ ᱢᱚᱦᱟᱯᱟᱛᱨᱚᱣᱟᱜ ᱟᱹᱜᱩᱣᱟᱹᱱ ᱛᱮ ᱢᱤᱫ ᱫᱩᱯᱲᱩᱵ ᱦᱩᱭ ᱞᱮᱱᱟ᱾ ᱚᱱᱟ ᱫᱩᱯᱲᱩᱵ ᱨᱮ ᱟᱭᱢᱟ IAS officer ᱠᱚ ᱥᱮᱞᱮᱫ ᱞᱮᱱᱟ᱾ ᱟᱨ DIPA ᱵᱮᱨᱮᱫ ᱨᱮᱱᱟᱜ ᱠᱚ ᱜᱟᱞᱚᱪ ᱜᱚᱴᱟ ᱞᱮᱫᱟ᱾ DIPA ᱡᱚᱛᱚ ᱦᱚᱱᱚᱛ ᱨᱮ ᱵᱮᱱᱟᱣ ᱞᱮᱱᱠᱷᱟᱱ ᱚᱸᱰᱮ ᱟᱭᱢᱟ ᱠᱟᱹᱨᱜᱟᱹᱲ ᱟᱨ ᱵᱮᱯᱟᱨ ᱵᱟᱹᱱᱤᱡ ᱠᱚ ᱦᱩᱭ ᱫᱟᱲᱮᱭᱟᱜᱼᱟ᱾ ᱚᱱᱟ ᱛᱟᱭᱚᱢ ᱟᱭᱢᱟ ᱦᱚᱲ ᱠᱟᱹᱢᱤ ᱠᱚ ᱧᱟᱢ ᱫᱟᱲᱮᱭᱟᱜᱼᱟ᱾ ᱨᱮᱸᱜᱮᱡ ᱛᱮ ᱦᱚᱲ ᱛᱤᱥ ᱦᱚᱸ ᱵᱟᱠᱚ ᱜᱩᱡᱩᱜᱼᱟ᱾ ᱯᱩᱭᱞᱩ ᱨᱮ ᱱᱚᱣᱟ ᱠᱟᱹᱢᱤ ᱦᱚᱨᱟ ᱫᱚ ᱜᱚᱧᱡᱟᱢ, ᱥᱩᱱᱫᱚᱨᱜᱚᱲ ᱟᱨ ᱡᱚᱜᱚᱛᱥᱤᱝᱯᱩᱨ ᱦᱚᱱᱚᱛ ᱨᱮ ᱮᱛᱚᱦᱚᱵᱚᱜᱼᱟ᱾ ᱚᱱᱟ ᱛᱟᱭᱚᱢ 2022 ᱥᱟᱹᱦᱤᱛ ᱫᱷᱟᱹᱨᱤᱡ ᱛᱮ ᱳᱰᱤᱥᱟ ᱯᱚᱱᱚᱛ ᱨᱮᱱᱟᱝ ᱡᱷᱚᱛᱚ ᱦᱚᱱᱚᱛ ᱨᱮ ᱱᱚᱣᱟ ᱠᱟᱹᱢᱤ ᱦᱚᱨᱟ ᱮᱛᱚᱦᱚᱵᱚᱜᱼᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱩᱲᱤᱥᱥᱟ ᱨᱮ PG ᱟᱨ UG ᱨᱮᱱᱟᱜ ᱚᱱᱞᱟᱭᱤᱱ ᱵᱤᱱᱤᱰ ᱠᱚᱨᱟᱣ ᱞᱟᱹᱜᱤᱫ ᱯᱚᱞᱚᱢᱮᱱ ᱚᱛᱮ ᱢᱟᱦᱟ ᱦᱤᱞᱚᱜ ᱟᱸᱫᱮ ᱮᱢ ᱟᱠᱟᱫᱟᱭ ᱯᱚᱱᱚᱛ ᱥᱚᱨᱠᱟᱨ᱾ ᱱᱚᱣᱟ ᱵᱤᱱᱤᱰ ᱠᱚᱫᱚ ᱡᱩᱞᱟᱭ ᱟᱜᱚᱥᱴ ᱪᱟᱸᱫᱚ ᱠᱚᱛᱮ ᱦᱩᱭ ᱫᱟᱲᱮᱭᱟᱜᱼᱟ᱾ ᱱᱚᱣᱟ ᱤᱫᱤ ᱠᱟᱛᱮ ᱯᱨᱤᱱᱥᱤᱯᱟᱞ ᱥᱮᱠᱨᱮᱴᱟᱨᱤ ᱦᱟᱭᱟᱨ ᱮᱰᱩᱠᱮᱥᱚᱱ ᱥᱟᱥᱣᱚᱛ ᱢᱤᱥᱨᱟ ᱯᱚᱱᱚᱛ ᱨᱤᱱ ᱡᱷᱚᱛᱚ ᱵᱷᱟᱭᱤᱥ ᱪᱟᱱᱥᱮᱞᱚᱨ ᱟᱨ ᱯᱨᱤᱱᱥᱤᱯᱟᱞ ᱠᱚ ᱪᱤᱴᱷᱤ ᱥᱟᱠᱟᱢ ᱮ ᱠᱩᱞ ᱟᱠᱟᱫ ᱠᱚᱣᱟ᱾ ᱱᱮ ᱦᱟᱹᱞᱤ ᱜᱮ ᱳᱰᱤᱥᱟ ᱯᱚᱱᱚᱛ ᱥᱚᱨᱠᱟᱨ ᱩᱛᱠᱚᱞ ᱤᱭᱩᱱᱤᱵᱷᱟᱨᱥᱤᱴᱤ ᱟᱸᱫᱮ ᱟᱫᱮ ᱛᱟᱦᱮᱸᱫ᱾ ᱩᱛᱠᱚᱞ ᱤᱭᱩᱱᱤᱵᱷᱟᱨᱥᱤᱴᱤ ᱟᱱᱰᱟᱨ ᱨᱮ ᱡᱟᱦᱟᱸ ᱛᱤᱱᱟᱹᱜ ᱜᱮ ᱟᱱᱰᱟᱨ ᱜᱨᱮᱡᱩᱭᱮᱴ ᱠᱚᱞᱮᱡᱽ ᱠᱚ ᱢᱮᱱᱟᱜᱼᱟ, ᱚᱱᱟ ᱠᱚᱨᱮ ᱚᱱᱞᱟᱭᱤᱱ ᱛᱮ ᱵᱤᱱᱤᱰ ᱦᱩᱭᱩᱜᱼᱟ᱾ ᱦᱚᱞᱟ ᱟᱨᱦᱚᱸ ᱚᱱᱠᱟ ᱜᱮ ᱟᱡᱟᱜ ᱢᱚᱱᱮ ᱵᱚᱫᱚᱞ ᱟᱠᱟᱫᱼᱟᱭ᱾ ᱳᱰᱤᱥᱟ ᱯᱚᱱᱚᱛ ᱨᱮ ᱡᱟᱦᱟᱸ ᱛᱤᱱᱟᱹᱜ ᱜᱮ ᱡᱮᱜᱮᱛ ᱵᱤᱨᱫᱟᱹᱜᱟᱲ ᱢᱮᱱᱟᱜᱼᱟ ᱟᱨ ᱵᱟᱝᱠᱷᱟᱱ ᱵᱤᱨᱫᱟᱹᱜᱟᱲ, ᱡᱚᱛᱚ ᱨᱮᱱᱟᱜ ᱢᱩᱪᱟᱹᱫ ᱵᱤᱱᱤᱰ ᱞᱟᱹᱜᱤᱫ ᱚᱱᱞᱟᱭᱤᱱ ᱛᱮ ᱮᱠᱡᱟᱢ ᱦᱩᱭᱩᱜᱼᱟ᱾ ᱢᱮᱱᱫᱚ ᱡᱚᱛᱚ ᱯᱳᱥᱴ ᱜᱨᱮᱡᱩᱭᱮᱴ ᱟᱨ ᱟᱱᱰᱟᱨ ᱜᱨᱮᱡᱩᱭᱮᱴ ᱨᱮᱱᱟᱝ ᱯᱷᱟᱭᱱᱟᱞ ᱮᱠᱡᱟᱢ ᱦᱩᱭᱩᱜᱼᱟ᱾ ᱱᱚᱣᱟ ᱠᱟᱛᱷᱟ ᱫᱚ ᱯᱨᱤᱱᱥᱤᱯᱟᱞ ᱥᱮᱠᱨᱮᱴᱟᱨᱤ ᱦᱟᱭᱟᱨ ᱮᱡᱩᱠᱮᱥᱚᱱ ᱳᱰᱤᱥᱟ ᱥᱟᱥᱣᱚᱛ ᱢᱤᱥᱨᱚ ᱦᱚᱞᱟ ᱫᱤᱥᱩᱣᱟᱹ ᱰᱚᱜᱚᱨᱤᱭᱟᱹ ᱴᱷᱮᱱᱮ ᱯᱷᱚᱴᱮᱞ ᱥᱚᱫᱚᱨ ᱟᱠᱟᱫᱼᱟᱭ᱾ ᱱᱚᱣᱟ ᱤᱫᱤᱛᱮ ᱩᱱᱤ ᱡᱚᱛᱚ ᱡᱮᱜᱮᱛ ᱵᱤᱨᱫᱟᱹᱜᱟᱲ ᱟᱨ ᱵᱤᱨᱫᱟᱹᱜᱟᱲ ᱨᱤᱱ ᱵᱷᱟᱭᱤᱥ ᱪᱟᱱᱥᱮᱞᱚᱨ ᱟᱨ ᱯᱨᱤᱱᱥᱤᱯᱟᱞ ᱠᱚ ᱪᱤᱴᱷᱤ ᱥᱟᱠᱟᱢ ᱮ ᱠᱩᱞ ᱟᱠᱟᱫ ᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱦᱚᱞᱟ ᱟᱥᱟᱢ ᱯᱚᱱᱚᱛ ᱨᱮᱱᱟᱜ ᱜᱩᱣᱟᱦᱟᱴᱤ ᱨᱮ ᱟᱥᱟᱢ ᱨᱮᱱ DGP BJ ᱢᱚᱦᱚᱱᱛᱚ cyber forensic ᱞᱮᱵ ᱠᱟᱢ ᱴᱨᱮᱱᱤᱝ ᱥᱮᱱᱴᱟᱨ ᱮ ᱩᱰᱷᱟᱹᱣ ᱥᱟᱹᱜᱩᱱ ᱠᱮᱫᱟ᱾ ᱚᱱᱟ ᱥᱟᱶᱛᱮ ᱟᱨᱦᱚᱸ ᱥᱟᱭᱵᱟᱨ ᱠᱨᱟᱭᱤᱢ ᱟᱹᱢᱟᱹᱞᱤᱭᱟᱹ ᱠᱚ ᱞᱩᱜᱽᱲᱤ ᱮ ᱮᱢ ᱠᱮᱫ ᱠᱚᱣᱟ᱾ ᱟᱥᱟᱢ ᱯᱚᱱᱚᱛ ᱨᱮᱱ ᱦᱚᱲ ᱪᱮᱛᱟᱱ ᱨᱮ ᱡᱟᱦᱟᱸᱭ ᱡᱟᱹᱞᱤᱭᱟᱹᱛᱤ ᱠᱟᱹᱢᱤ ᱞᱮᱱᱠᱷᱟᱱ ᱦᱮᱞᱯᱞᱟᱭᱤᱱ ᱱᱚᱢᱵᱚᱨ 155260 ᱨᱮ ᱜᱚᱲᱚ ᱥᱚᱯᱚᱦᱚᱫ ᱮ ᱦᱟᱛᱟᱣ ᱫᱟᱲᱮᱭᱟᱜᱼᱟ᱾ One cyber forensic laboratory cum training center, which houses a lot of modern equipments for cyber forensic. And we would like to empower sub-inspectors and the investigating officer by utilizing these different facilities which we have installed. I have inaugurated that lab. And Assam is the first state, a special drive to empower the sub-inspectors in all the police stations of Assam. In fact, we have got 245 number of cyber crime first responder kits. These kits are having a lot of equipments through which different frauds committed in the cyberspace. ᱦᱚᱞᱟ ᱫᱤᱞᱞᱤ ᱨᱮ ᱱᱟᱨᱠᱳᱴᱤᱠᱥ ᱴᱤᱢ ᱟᱨ ᱠᱨᱟᱭᱤᱢ ᱵᱨᱟᱧᱪ ᱢᱮᱥᱟ ᱠᱟᱛᱮ ᱢᱤᱫ ᱰᱨᱟᱜᱽ ᱥᱟᱯᱞᱟᱭᱟᱨ ᱦᱚᱴ ᱥᱯᱚᱴ ᱠᱷᱚᱱ ᱠᱚ ᱮᱨᱮᱥᱴ ᱟᱠᱟᱫᱮᱭᱟ᱾ ᱩᱱᱤ ᱴᱷᱮᱱ ᱠᱷᱚᱱ ᱯᱩᱞᱤᱥ ᱟᱨᱦᱚᱸ 1 ᱠᱮᱡᱤ ᱦᱤᱨᱳᱭᱤᱱ ᱠᱚ ᱧᱟᱢ ᱟᱠᱟᱫᱟ, ᱡᱟᱦᱟᱸ ᱨᱮᱱᱟᱜ ᱵᱟᱡᱟᱨ ᱫᱟᱢ ᱫᱚ 1.5 ᱠᱳᱴᱤ ᱴᱟᱠᱟ᱾ ᱠᱨᱟᱭᱤᱢ ᱵᱨᱟᱧᱪ ᱨᱮᱱ ᱯᱩᱞᱤᱥ ᱠᱚᱣᱟᱜ ᱢᱮᱱ, ᱩᱱᱤ ᱠᱩᱢᱵᱽᱲᱩ ᱫᱚ ᱟᱡ ᱱᱤᱡᱮ ᱦᱚᱸ ᱫᱤᱱ ᱜᱮ ᱦᱤᱨᱳᱭᱤᱱ ᱨᱮᱱᱟᱜ ᱱᱮᱥᱟ ᱠᱚᱨᱟᱣ ᱜᱮᱭᱟᱭ᱾ ᱩᱱᱤ ᱫᱚ ᱟᱨᱦᱚᱸ 11 ᱜᱚᱴᱟᱝ ᱠᱨᱟᱭᱤᱢ ᱠᱮᱥ ᱨᱮ ᱡᱚᱯᱲᱟᱣ ᱢᱮᱱᱟᱜ ᱟᱠᱟᱫᱮᱭᱟ᱾ ᱡᱷᱟᱲᱠᱷᱚᱸᱰ ᱯᱚᱱᱚᱛ ᱨᱮᱱᱟᱜ ᱜᱤᱨᱤᱰᱤ ᱴᱚᱴᱷᱟ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱠᱟᱹᱢᱤᱭᱟᱹ ᱠᱚ 10 ᱢᱟᱦᱟ ᱞᱟᱹᱜᱤᱫ ᱥᱟᱨᱱᱟ ᱥᱟᱜᱟᱲ ᱠᱚ ᱩᱰᱩᱠ ᱟᱠᱟᱫᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱨᱮᱱ ᱠᱟᱹᱢᱤᱭᱟᱹ ᱠᱚᱣᱟᱜ ᱢᱮᱱ, ᱵᱷᱟᱨᱚᱛ ᱥᱚᱨᱠᱟᱨ ᱩᱥᱟᱹᱨᱟ ᱥᱟᱺᱦᱤᱡ ᱟᱹᱫᱤᱵᱟᱹᱥᱤ ᱠᱚᱣᱟᱜ ᱥᱟᱨᱱᱟ ᱫᱷᱚᱨᱚᱢ ᱠᱚᱞᱚᱢ ᱠᱳᱰ ᱮᱢ ᱢᱟᱭ᱾ ᱚᱱᱟ ᱠᱷᱟᱹᱛᱤᱨ ᱟᱠᱚ ᱠᱚ ᱠᱩᱨᱩᱢᱩᱴᱩᱭᱮᱫᱟ ᱟᱨ ᱟᱹᱛᱩ ᱟᱹᱛᱩ ᱫᱟᱬᱟ ᱠᱟᱛᱮ ᱟᱹᱫᱤᱵᱟᱹᱥᱤ ᱠᱚ ᱪᱮᱸᱜᱷᱟ ᱞᱟᱹᱜᱤᱫ ᱥᱟᱨᱱᱟ ᱥᱟᱜᱟᱲ ᱦᱚᱸᱠᱚ ᱜᱩᱱᱩᱨ ᱮᱫᱟ᱾ ᱩᱲᱤᱥᱥᱟ ᱯᱚᱱᱚᱛ ᱨᱮ ᱟᱜᱟᱢ ᱡᱩᱱ 30 ᱢᱟᱹᱦᱤᱛ ᱠᱷᱚᱱ ᱟᱭᱢᱟ ᱦᱚᱱᱚᱛ ᱠᱚᱨᱮ ᱟᱹᱰᱤ ᱡᱳᱨ ᱡᱷᱚᱢᱚᱨ ᱡᱷᱚᱢᱚᱨ ᱫᱟᱜ ᱮ ᱡᱟᱹᱲᱤ ᱫᱟᱲᱮᱭᱟᱜᱼᱟ ᱢᱮᱱᱛᱮ ᱵᱟᱰᱟᱭ ᱧᱟᱢ ᱟᱠᱟᱱᱟ᱾ ᱡᱩᱱ 30 ᱢᱟᱹᱦᱤᱛ ᱨᱮᱫᱚ ᱠᱳᱨᱟᱯᱩᱴ, ᱢᱟᱞᱠᱟᱱᱜᱤᱨᱤ, ᱱᱚᱵᱚᱨᱚᱝᱯᱩᱨ, ᱱᱚᱣᱟᱯᱚᱲᱟ, ᱠᱚᱲᱟᱦᱟᱱᱰᱤ, ᱨᱟᱭᱜᱚᱰᱟ, ᱠᱷᱚᱫᱚᱨᱢᱟᱨ, ᱥᱩᱱᱫᱚᱨᱜᱚᱲ, ᱫᱮᱣᱜᱚᱲ, ᱡᱷᱟᱨᱥᱩᱜᱩᱰᱟ, ᱥᱚᱢᱵᱚᱞᱯᱩᱨ, ᱠᱮᱱᱫᱩᱡᱷᱟᱨ ᱦᱚᱱᱚᱛ ᱠᱚᱨᱮ ᱦᱩᱰᱩᱨ ᱵᱤᱡᱽᱞᱤ ᱥᱟᱶᱛᱮ ᱟᱹᱰᱤ ᱡᱳᱨ ᱛᱮ ᱫᱟᱜ ᱡᱟᱹᱲᱤ ᱦᱩᱭ ᱫᱟᱲᱮᱭᱟᱜᱼᱟ ᱢᱮᱱᱛᱮ᱾ ᱟᱨ ᱛᱮᱦᱮᱧ ᱫᱚ ᱥᱟᱨᱟᱫᱤᱱ ᱞᱚᱞᱚ ᱥᱤᱛᱩᱝ ᱥᱮ ᱞᱚᱞᱚ ᱵᱩᱡᱷᱟᱹᱜᱼᱟ᱾ ᱠᱤᱪᱷᱩ ᱜᱟᱱ ᱴᱚᱴᱷᱟ ᱠᱚᱨᱮ ᱜᱮ ᱫᱟᱜ ᱡᱟᱹᱲᱤ ᱦᱩᱭᱩᱜᱼᱟ ᱢᱮᱱᱛᱮ ᱵᱟᱰᱟᱭ ᱧᱟᱢ ᱟᱠᱟᱱᱟ ᱵᱷᱩᱵᱚᱱᱮᱥᱚᱨ ᱦᱚᱭ ᱦᱤᱸᱥᱤᱫ ᱵᱟᱹᱠᱷᱩᱞ ᱨᱮᱱ ᱟᱹᱢᱟᱹᱞᱤᱭᱟᱹ ᱠᱚᱣᱟᱜ ᱠᱟᱛᱷᱟ ᱞᱮᱠᱟᱛᱮ᱾ ᱱᱤᱛ ᱵᱚᱱ ᱧᱮᱞᱟ ᱠᱷᱮᱞᱳᱰ ᱠᱷᱚᱵᱚᱨ᱾ ᱯᱮᱭᱟ ᱣᱟᱱ ᱰᱮ ᱤᱱᱴᱟᱨᱱᱮᱥᱱᱟᱞ ᱢᱮᱪ ᱟᱨ ᱯᱮᱭᱟ T20 international match ᱠᱷᱮᱞᱳᱰ ᱞᱟᱹᱜᱤᱫ ᱥᱨᱤᱞᱚᱝᱠᱟ ᱠᱚ ᱥᱮᱴᱮᱨ ᱞᱮᱱᱟ ᱤᱱᱰᱤᱭᱟᱱ ᱠᱨᱤᱠᱮᱴ ᱴᱤᱢ᱾ ᱡᱟᱦᱟᱸᱭ ᱠᱷᱮᱞᱳᱰᱤᱭᱟᱹ ᱤᱝᱞᱮᱱᱰ ᱨᱮ ᱣᱟᱨᱞᱰ ᱴᱮᱥᱴ ᱪᱟᱢᱯᱤᱭᱟᱱᱥᱤᱯ ᱯᱷᱟᱭᱱᱟᱞ ᱨᱮᱠᱚ ᱛᱟᱦᱮᱸ ᱠᱟᱱᱟ, ᱩᱱᱠᱩ ᱚᱠᱚᱭ ᱦᱚᱸ ᱱᱚᱣᱟ ᱴᱤᱢ ᱨᱮ ᱵᱟᱹᱱᱩᱜ ᱠᱚᱣᱟ᱾ ᱥᱨᱤᱞᱚᱝᱠᱟ ᱨᱮ ᱯᱮᱭᱟ ᱣᱟᱱ ᱰᱮ ᱤᱱᱴᱟᱨᱱᱮᱥᱱᱟᱞ ᱢᱮᱪ ᱟᱨ ᱯᱮᱭᱟ T20 international match ᱠᱷᱮᱞ ᱞᱟᱹᱜᱤᱫ ᱚᱸᱰᱮ ᱠᱚ ᱥᱮᱴᱮᱨ ᱮᱱᱟ ᱤᱱᱰᱤᱭᱟᱱ ᱠᱨᱤᱠᱮᱴ ᱴᱤᱢ᱾ ᱱᱚᱣᱟ ᱴᱤᱢ ᱨᱤᱱᱤᱡ ᱠᱮᱯᱴᱮᱱ ᱢᱮᱱᱟᱭᱟ ᱤᱱᱰᱤᱭᱟ ᱨᱮᱱ ᱳᱯᱮᱱᱤᱝ ᱵᱮᱴᱥᱢᱮᱱ ᱥᱤᱠᱷᱚᱨ ᱫᱷᱟᱣᱟᱱ ᱟᱨ ᱦᱮᱰ ᱠᱳᱪ ᱤᱱᱰᱤᱭᱟ ᱨᱮᱱ ᱢᱟᱨᱮ ᱵᱮᱴᱥᱢᱮᱱ ᱨᱟᱦᱩᱞ ᱫᱨᱟᱵᱤᱲ᱾ ᱡᱩᱞᱟᱭ ᱪᱟᱸᱫᱳ ᱨᱮᱱᱟᱜ 13 ᱢᱟᱹᱦᱤᱛ ᱠᱷᱚᱱ 18 ᱢᱟᱹᱦᱤᱛ ᱫᱷᱟᱹᱵᱤᱡ ᱯᱮᱭᱟ ᱣᱟᱱ ᱰᱮ ᱤᱱᱴᱟᱨᱱᱮᱥᱱᱟᱞ ᱢᱮᱪ ᱦᱩᱭᱩᱜ ᱞᱟᱹᱜᱤᱫ ᱟᱨ ᱚᱱᱟ ᱪᱟᱸᱫᱳ ᱨᱮᱱᱟᱜ ᱜᱮ 21 ᱢᱟᱹᱦᱤᱛ ᱠᱷᱚᱱ 25 ᱢᱟᱹᱦᱤᱛ ᱫᱷᱟᱹᱵᱤᱡ T20 international match ᱦᱩᱭᱩᱜᱼᱟ᱾ ᱥᱚᱧᱡᱩ ᱥᱟᱢᱥᱚᱱ, ᱤᱥᱟᱱ ᱠᱤᱥᱟᱱ, ᱥᱩᱨᱭᱟ ᱠᱩᱢᱟᱨ ᱭᱟᱫᱚᱵ, ᱫᱮᱵᱫᱚᱛ ᱯᱟᱰᱤᱠᱟᱞ, ᱨᱤᱛᱩᱨᱟᱡᱽ ᱜᱟᱭᱠᱣᱟᱲ, ᱱᱤᱛᱤᱥ ᱨᱟᱱᱟ, ᱠᱨᱤᱥᱱᱟᱯᱯᱟ ᱜᱳᱛᱚᱢ ᱟᱨ ᱪᱮᱛᱚᱱ ᱥᱟᱠᱟᱨᱤᱭᱟ ᱞᱮᱠᱟᱱ ᱱᱟᱣᱟ ᱯᱞᱮᱭᱟᱨ ᱦᱚᱸ ᱚᱱᱟ ᱴᱤᱢ ᱨᱮᱠᱚ ᱥᱮᱞᱮᱫ ᱠᱟᱫ ᱠᱚᱣᱟ Board of Control for Cricket in India᱾ Sri Lanka ᱥᱠᱣᱟᱰ ᱱᱤᱛ ᱦᱚᱸ ᱟᱹᱣᱨᱤ ᱠᱚ ᱮᱱᱟᱣᱩᱱᱥᱟ ᱥᱨᱤᱞᱚᱝᱠᱟᱱ ᱠᱨᱤᱠᱮᱴ ᱵᱳᱨᱰ᱾ ᱧᱮᱞ ᱠᱮᱫᱟ ᱵᱚᱱ ᱱᱤᱛ ᱫᱷᱟᱹᱵᱤᱡ ᱛᱮ ᱦᱮᱡ ᱥᱮᱴᱮᱨ ᱟᱠᱟᱱ ᱥᱟᱱᱟᱢ ᱢᱟᱨᱟᱝ ᱠᱷᱚᱵᱚᱨ ᱠᱚ᱾ ᱢᱮᱱᱠᱷᱟᱱ ᱱᱤᱛᱚᱜ ᱚᱠᱛᱚ ᱦᱩᱭ ᱠᱟᱱᱟ ᱵᱤᱫᱟᱹᱭ ᱨᱮᱱᱟᱜ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱡᱚᱯᱲᱟᱣ ᱟᱠᱟ ᱜᱮ ᱛᱟᱦᱮᱱ ᱯᱮ᱾ ᱢᱟ ᱮᱱᱠᱷᱟᱱ ᱡᱚᱦᱟᱨ᱾